ᱫᱷᱟᱹᱨᱛᱤ ᱨᱮ ᱮᱠᱞᱟ ᱪᱤᱠᱟᱹᱧ ᱛᱟᱦᱮᱸ ᱠᱚᱜᱼᱟ? ᱟᱢ ᱡᱟᱦᱟᱸᱭ ᱥᱟᱶ ᱮᱢ ᱫᱩᱞᱟᱹᱲ ᱠᱟᱫᱟ ᱟᱨ ᱫᱩᱞᱟᱹᱲ ᱠᱟᱛᱮ ᱟᱢ ᱩᱱᱤ ᱥᱟᱶ ᱵᱟᱢ ᱵᱟᱯᱞᱟ ᱫᱟᱲᱮᱭᱟᱜᱼᱟ, ᱭᱟ ᱯᱷᱤᱨ ᱵᱟᱢ ᱫᱩᱞᱟᱹᱲ ᱠᱟᱛᱮ ᱩᱱᱤ ᱥᱟᱶ ᱟᱢ ᱵᱟᱢ ᱥᱚᱸᱜᱮ ᱥᱚᱸᱜᱮᱢ ᱛᱟᱦᱮᱸ ᱫᱟᱲᱮᱭᱟᱜᱼᱟ, ᱟᱢᱟᱜ ᱵᱟᱛ ᱵᱟᱭ ᱫᱚᱦᱚᱭᱟ, ᱭᱟ ᱯᱷᱤᱨ ᱜᱟᱛᱮ ᱠᱚ ᱟᱯᱮ ᱚᱲᱟᱜ ᱨᱮᱱ ᱩᱱᱤ ᱥᱟᱶ ᱵᱟᱠᱚ ᱵᱟᱯᱞᱟ ᱦᱚᱪᱚ ᱟᱯᱮ ᱠᱟᱱᱟ, ᱟᱨ ᱵᱟᱝᱠᱷᱟᱱ ᱵᱨᱮᱠᱚᱯ ᱯᱮ ᱧᱟᱢ ᱮᱫᱟ, ᱵᱟᱝᱠᱷᱟᱱ ᱩᱱᱤ ᱟᱯᱮ ᱪᱷᱟᱰᱟ ᱮᱴᱟᱜ ᱠᱚᱲᱟ ᱥᱟᱶ ᱟᱨᱦᱚᱸᱭ ᱫᱩᱞᱟᱹᱲᱮᱫ ᱠᱟᱱᱟ, ᱪᱮᱫᱟᱜ ᱥᱮ ᱱᱮᱛᱟᱨ ᱫᱚ ᱰᱟᱵᱚᱞ ᱰᱟᱵᱚᱞ ᱦᱚᱸᱠᱚ ᱫᱩᱞᱟᱹᱲᱮᱫ ᱠᱟᱱ ᱜᱮᱭᱟ᱾ ᱛᱚ ᱚᱱᱠᱟᱜᱮ ᱟᱹᱰᱤ ᱢᱚᱡᱽ, ᱟᱹᱰᱤ ᱱᱟᱯᱟᱭ, ᱟᱹᱰᱤ ᱢᱳᱴᱤᱵᱷᱮᱥᱚᱱ ᱮᱞᱵᱟᱢ ᱵᱷᱤᱰᱤᱭᱳ ᱥᱮᱨᱮᱧ ᱠᱟᱱᱟ, ᱟᱨ ᱯᱷᱤᱞᱢ ᱞᱮᱠᱟᱱᱟᱜ ᱠᱟᱱᱟ, ᱥᱚᱨᱴ ᱯᱷᱤᱞᱢ ᱞᱮᱠᱟᱱᱟᱜ ᱠᱟᱱᱟ᱾ ᱛᱚ ᱟᱹᱰᱤ ᱱᱟᱯᱟᱭ ᱜᱮ, ᱟᱹᱰᱤ ᱢᱳᱴᱤᱵᱷᱮᱥᱚᱱ ᱜᱮ, ᱡᱟᱦᱟᱸᱭ ᱫᱚ ᱫᱩᱞᱟᱹᱲ ᱠᱷᱟᱹᱛᱤᱨ ᱛᱮ ᱢᱤᱫ ᱠᱚᱲᱟ ᱠᱷᱟᱱ ᱛᱮ ᱢᱤᱫ ᱠᱩᱲᱤᱭᱟᱜ ᱡᱤᱱᱫᱜᱤ ᱪᱟᱞᱟᱜ ᱠᱟᱱᱟ, ᱢᱤᱫ ᱠᱩᱲᱤ ᱠᱷᱟᱱ ᱛᱮ ᱢᱤᱫ ᱠᱚᱲᱟᱣᱟᱜ ᱡᱤᱱᱫᱜᱤ ᱪᱟᱞᱟᱜ ᱠᱟᱱᱟ᱾ ᱛᱚ ᱯᱞᱤᱡᱽ ᱱᱤᱝᱠᱟᱹ ᱫᱚ ᱵᱤᱞᱠᱩᱞ ᱟᱞᱚᱯᱮ ᱠᱟᱹᱢᱤ ᱛᱟᱯᱮᱭᱟ, ᱪᱮᱫᱟᱜ ᱥᱮ ᱱᱤᱭᱟᱹ ᱠᱚ ᱵᱷᱤᱰᱤᱭᱳ ᱫᱚ ᱚᱱᱟ ᱞᱟᱹᱜᱤᱫ ᱠᱚ ᱵᱮᱱᱟᱣ ᱮᱫᱟ, ᱛᱟᱠᱤ ᱵᱷᱤᱰᱤᱭᱳ ᱧᱮᱞ ᱧᱮᱞ ᱛᱮᱵᱚᱱ ᱥᱤᱠᱷᱱᱟᱹᱛ ᱵᱚᱱ ᱧᱟᱢ ᱫᱟᱲᱮᱭᱟᱜᱼᱟ ᱟᱨ ᱵᱚᱱ ᱪᱮᱫ ᱫᱟᱲᱮᱭᱟᱜ ᱠᱤ ᱱᱤᱝᱠᱟᱹ ᱡᱤᱵᱚᱱ ᱨᱮ ᱜᱷᱚᱴᱚᱱᱟ ᱵᱟᱵᱚᱱ ᱜᱷᱚᱴᱚᱱᱟᱣᱟ, ᱡᱟᱦᱟᱸᱭ ᱢᱤᱫ ᱠᱩᱲᱤ ᱠᱷᱟᱱ ᱛᱮ ᱵᱟᱵᱚᱱ ᱜᱩᱡᱩᱜᱼᱟ᱾ ᱳᱠᱮ᱾